ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾ ᱤᱧᱟᱹᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱮᱸ᱾ ᱟᱪᱪᱷᱟ, ᱦᱮᱸ, ᱪᱮᱫ ᱮᱢ ᱦᱚᱦᱚ ᱫᱩᱲᱩᱵ ᱠᱤᱫᱤᱧᱟ ᱢᱟᱥᱮ? ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱠᱟ ᱠᱟᱛᱷᱟ? ᱚᱱᱟ ᱥᱮᱛᱟᱜ ᱨᱮ ᱦᱮᱞᱟ, ᱦᱮᱸ, ᱤᱱᱥᱴᱟᱜᱨᱟᱢ ᱤᱧ ᱧᱮᱞᱮᱫ ᱛᱟᱦᱮᱸᱫᱼᱟ᱾ ᱟᱪᱪᱷᱟ᱾ ᱢᱟᱱᱮ ᱧᱮᱞ ᱯᱤᱪᱷᱤ ᱜᱮ ᱢᱤᱫᱴᱤᱡ ᱠᱟᱛᱷᱟ ᱜᱮ ᱚᱰᱚᱠᱚᱜ ᱠᱟᱱᱟ᱾ ᱪᱮᱫ ᱢᱟᱥᱮ? ᱩᱱᱤ ᱠᱟᱹᱴᱤᱭᱟᱹᱲᱤ ᱯᱟᱹᱴᱤ, ᱪᱤᱞᱤ, ᱚᱱᱟ ᱪᱤᱞᱤ ᱠᱚ ᱞᱟᱹᱭ? ᱠᱟᱹᱴᱤᱭᱟᱹᱲᱤ ᱵᱟ? ᱦᱳᱭ, ᱦᱳᱭ᱾ ᱩᱱᱤ ᱢᱟᱱᱮ ᱯᱟᱹᱴᱤ ᱠᱚ ᱵᱮᱱᱟᱣ ᱠᱟᱫᱟ? ᱠᱚᱠᱨᱳᱪ ᱡᱚᱱᱛᱟ ᱯᱟᱹᱴᱤ ᱥᱮ ᱪᱤᱞᱤ? ᱚ, ᱦᱮᱸ? ᱠᱚᱠᱨᱳᱪ ᱡᱚᱱᱛᱟ ᱯᱟᱹᱴᱤ᱾ ᱪᱮᱫ ᱠᱷᱟᱹᱛᱤᱨ ᱦᱟᱸᱜ? ᱩᱱᱤ ᱫᱚ ᱪᱮᱫᱟᱜ ᱠᱚ ᱯᱟᱹᱴᱤ ᱠᱟᱫᱮᱭᱟ? ᱢᱟᱱᱮ ᱵᱟᱢ ᱵᱟᱲᱟᱭ ᱜᱚᱫ ᱠᱟᱜᱼᱟ? ᱚᱦᱚᱸ᱾ ᱠᱚᱠᱨᱳᱪ ᱡᱚᱱᱛᱟ ᱯᱟᱹᱴᱤ ᱪᱮᱫ ᱠᱟᱱᱟ ᱦᱟᱸᱜ ᱵᱟᱢ ᱵᱟᱲᱟᱭ ᱜᱚᱫ ᱵᱟᱹᱧ ᱵᱟᱲᱟᱭ ᱜᱚᱫ ᱠᱟᱜᱼᱟ, ᱢᱟᱥᱮ᱾ ᱵᱟᱲᱟᱭ ᱥᱟᱱᱟᱭᱮᱫ ᱢᱮᱭᱟ? ᱦᱳᱭ, ᱦᱳᱭ᱾ ᱠᱚᱠᱨᱳᱪ ᱡᱚᱱᱛᱟ ᱯᱟᱹᱴᱤ ᱫᱚ ᱪᱮᱫ ᱠᱟᱱᱟ? ᱦᱳᱭ᱾ ᱪᱤᱠᱟᱹᱛᱮ ᱤᱱᱥᱴᱟᱜᱨᱟᱢ ᱨᱮ ᱡᱷᱚᱛᱚ ᱦᱚᱲ ᱜᱮ ᱚᱱᱟ ᱤᱫᱤ ᱠᱟᱛᱮ ᱵᱷᱤᱰᱤᱭᱳ ᱠᱚ ᱵᱮᱱᱟᱣᱟ? ᱡᱚᱛᱚ ᱦᱚᱲ ᱠᱚ ᱵᱮᱱᱟᱣᱮᱫᱼᱟ᱾ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱛᱷᱟᱨ ᱛᱷᱟᱨᱟᱣ ᱪᱟᱵᱟᱭᱮᱱᱟᱭ ᱱᱚᱣᱟ ᱯᱟᱹᱴᱤ ᱟᱸᱡᱚᱢ ᱛᱮ᱾ ᱠᱚᱠᱨᱳᱪ ᱡᱚᱱᱛᱟ ᱯᱟᱹᱴᱤ᱾ ᱛᱚ, ᱦᱮᱸ, ᱰᱤᱴᱮᱞ ᱥᱟᱺᱦᱤᱡ ᱤᱧ ᱞᱟᱹᱭᱟᱢ ᱠᱟᱱᱟ, ᱦᱮᱸ᱾ ᱠᱚᱠᱨᱳᱪ ᱡᱚᱱᱛᱟ ᱯᱟᱹᱴᱤ᱾ ᱟᱪᱪᱷᱟ, ᱟᱯᱮ ᱜᱩᱜᱩᱞ ᱨᱮ ᱢᱟᱲᱟᱝ ᱞᱟᱝ ᱥᱟᱨᱪ ᱞᱮᱜᱮ᱾ ᱤᱧ ᱯᱩᱨᱟᱹ ᱦᱟᱸᱜ ᱤᱧ ᱵᱟᱲᱟᱭ ᱦᱚᱪᱚᱭᱮᱫ ᱢᱮᱭᱟ, ᱵᱩᱡᱷᱟᱹᱣ᱾ ᱱᱚᱰᱮ ᱦᱟᱸᱜ ᱩᱰᱩᱠᱚᱜᱼᱟ, AI ᱞᱟᱝ ᱠᱩᱞᱤ ᱧᱚᱜᱮᱭᱟ, ᱦᱮᱸ᱾ ᱦᱮᱸ᱾ AI ᱞᱟᱝ ᱠᱩᱞᱤᱭᱮᱭᱟ ᱪᱮᱫ ᱠᱟᱱᱟ ᱦᱟᱸᱜ ᱠᱚᱠᱨᱳᱪ ᱡᱚᱱᱛᱟ ᱯᱟᱹᱴᱤ᱾ ᱟᱪᱪᱷᱟ, ᱱᱚᱰᱮ ᱦᱟᱸᱜ ᱤᱧ ᱢᱟᱨᱟᱣ ᱠᱮᱜᱼᱟ᱾ ᱵᱩᱡᱷᱟᱹᱣ ᱵᱟᱢ ᱵᱩᱡᱷᱟᱹᱣ ᱫᱟ, ᱡᱚᱛᱚ ᱜᱮ ᱱᱤᱭᱟᱹ ᱠᱚ ᱵᱮᱱᱟᱣ᱾ What is cockroach Janata Party, ᱦᱮᱸ᱾ ᱚᱸᱰᱮ ᱯᱨᱚᱥᱮᱥᱤᱝ ᱨᱮ ᱪᱟᱹᱞᱩ ᱟᱠᱟᱱᱟ ᱦᱟᱸᱜ᱾ ᱟᱪᱪᱷᱟ, ᱦᱮᱡ ᱮᱱᱟ᱾ ᱦᱮᱡ ᱮᱱᱟ᱾ ᱱᱚᱜᱼᱚᱭ ᱱᱚᱰᱮ, ᱦᱮᱸ᱾ What is cockroach Janata Party, ᱱᱚᱣᱟ ᱦᱟᱸᱜ ᱤᱧ ᱢᱟᱨᱟᱣ ᱠᱮᱜᱼᱟ᱾ ᱱᱚᱰᱮ ᱦᱟᱸᱜ ᱤᱝᱞᱤᱥ ᱛᱮ ᱪᱮᱫ ᱠᱚ ᱛᱟᱨ ᱚᱞ ᱟᱠᱟᱱᱟ, ᱠᱟᱹᱴᱤᱡ ᱤᱧ ᱯᱟᱲᱦᱟᱣ ᱧᱚᱜ ᱞᱮᱜᱮ᱾ ᱯᱟᱲᱦᱟᱣ ᱧᱚᱜ ᱢᱮ᱾ ᱟᱫᱚ ᱰᱤᱴᱮᱞᱥ ᱞᱟᱝ ᱨᱚᱯᱚᱲᱟ᱾ The Cockroach Janta Party, CJP, is a viral meme that launched in mid-May 2026. ମାନେ ମେ ମାସ ଆଧା ଆଧି, ᱟᱫᱷᱟ ᱟᱫᱷᱤ 2026 ᱢᱮ ᱢᱟᱥ ᱟᱫᱷᱟ ᱟᱫᱷᱤ ᱨᱮ ᱵᱮᱱᱟᱣ ᱟᱠᱟᱱᱟ᱾ ᱟᱫᱷᱟ ᱟᱫᱷᱤ ᱢᱮᱱᱫᱚ 15-16 ᱛᱟᱹᱨᱤᱠᱷ ᱨᱮᱱᱟᱜ ᱵᱮᱯᱟᱨ ᱠᱟᱱᱟ᱾ ᱟᱪᱪᱷᱟ, ᱱᱚᱣᱟ ᱫᱚ ᱢᱤᱫᱴᱟᱝ ᱵᱷᱟᱭᱨᱟᱞ ᱢᱤᱢ ᱠᱟᱱᱟ ᱤᱱᱥᱴᱟᱜᱨᱟᱢ ᱨᱮᱱᱟᱜ᱾ It started as an iconic internet joke but exploded into a massive digital protest platform. ᱵᱩᱡᱷᱟᱹᱣ ᱠᱮᱜᱼᱟᱢ? ᱱᱚᱣᱟ ᱫᱚ ᱢᱟᱱᱮ ᱢᱚᱡᱟ ᱢᱚᱡᱟ ᱛᱮᱠᱚ ᱵᱮᱱᱟᱣ ᱞᱮᱜᱼᱟ, ᱠᱚᱠᱨᱳᱪ ᱡᱚᱱᱛᱟ ᱯᱟᱨᱴᱤ᱾ ᱟᱪᱪᱷᱟ, ᱟᱪᱪᱷᱟ᱾ ᱤᱱᱟᱹ ᱯᱚᱨᱮ ᱱᱤᱛᱚᱜ ᱫᱚ ᱰᱤᱡᱤᱴᱟᱞ ᱯᱨᱚᱴᱮᱥᱴ ᱯᱞᱟᱴᱯᱷᱚᱨᱢ ᱵᱮᱱᱟᱣ ᱟᱠᱟᱱᱟ᱾ ᱰᱤᱡᱤᱴᱟᱞ, ᱱᱚᱣᱟ ᱚᱱᱞᱟᱭᱤᱱ ᱛᱮ ᱯᱨᱚᱴᱮᱥᱴ, ᱡᱟᱦᱟᱱᱟᱜ ᱢᱟᱱᱮ ᱮᱴᱠᱮᱴᱚᱬᱮ ᱤᱫᱤ ᱠᱟᱛᱮ, ᱵᱩᱡᱷᱟᱹᱣ᱾ Amassing over 20 million followers on Instagram in less than a week. 7 ᱫᱤᱱ ᱦᱚᱸ ᱟᱹᱣᱨᱤ ᱦᱩᱭᱩᱜᱼᱟ, 20 ᱢᱤᱞᱤᱭᱚᱱ ᱯᱷᱚᱞᱳᱣᱟᱨᱥ᱾ ᱮ ᱵᱟᱵᱟ, ᱟᱯᱱᱟᱨ ᱢᱟ ᱦᱟᱱᱮ ᱵᱚᱨᱥᱚ ᱵᱚᱨᱥᱚ᱾ ᱵᱚᱨᱥᱚ ᱵᱚᱨᱥᱚ, ᱟᱯᱱᱟᱨᱟᱜ ᱠᱟᱛᱷᱟ ᱫᱚ ᱪᱷᱟᱲ ᱢᱮ᱾ ᱱᱩᱠᱩ ᱡᱚ ᱡᱟᱦᱟᱸᱭ ᱯᱟᱨᱴᱤ ᱢᱮᱱᱟᱜ ᱠᱚᱫᱚ, ᱠᱚᱝᱜᱨᱮᱥ ᱯᱟᱨᱴᱤ, ᱵᱤᱡᱮᱯᱤ ᱯᱟᱨᱴᱤ, ᱵᱤᱡᱮᱯᱤ ᱯᱟᱨᱴᱤ, ᱱᱩᱠᱩ ᱦᱩᱭᱱᱟ, ᱵᱤᱡᱮᱯᱤ ᱦᱮᱡ ᱮᱱ ᱜᱮᱭᱟ 2014 ᱠᱷᱚᱱ᱾ ᱟᱪᱪᱷᱟ, ᱯᱨᱚᱫᱷᱟᱱ ᱢᱚᱱᱛᱨᱤ ᱵᱮᱱᱟᱣ ᱟᱠᱟᱱᱟ, ᱯᱚᱯᱩᱞᱟᱨ ᱦᱟᱸᱜ ᱦᱮᱱᱟᱜ ᱛᱟᱭᱟ᱾ ᱠᱚᱝᱜᱨᱮᱥ ᱛᱤᱥ ᱥᱮᱫᱟᱭ ᱠᱷᱚᱡ᱾ ᱩᱱᱠᱩ ᱨᱮᱱ ᱯᱷᱚᱞᱳᱣᱟᱨᱥ ᱳᱵᱷᱟᱨᱴᱮᱠ ᱪᱟᱵᱟᱭᱮᱱᱟ ᱠᱚ, ᱱᱩᱭ 7 ᱫᱤᱱ ᱦᱚᱸ ᱟᱹᱣᱨᱤ ᱦᱩᱭᱩᱜᱼᱟᱭ, 20 ᱢᱤᱞᱤᱭᱚᱱ ᱠᱚ ᱥᱮᱴᱮᱨ ᱠᱮᱫ ᱜᱮᱭᱟ᱾ ᱱᱤᱛ ᱛᱮ ᱱᱚᱜᱼᱚᱭ ᱞᱟᱝ ᱨᱚᱲᱮᱫ ᱫᱚ, ᱱᱤᱛ ᱛᱮᱫᱚ ᱟᱨᱦᱚᱸ ᱛᱤᱱᱟᱹᱜ ᱛᱟᱨ ᱠᱚ ᱥᱮᱴᱮᱨ ᱮᱱᱟ᱾ ᱤᱱᱥᱴᱟᱜᱨᱟᱢ ᱨᱮ᱾ How it started, ᱱᱚᱰᱮ ᱦᱟᱸᱜ ᱚᱞ ᱟᱠᱟᱱᱟ ᱡᱮ ᱪᱤᱠᱟᱹᱛᱮ ᱵᱮᱱᱟᱣ ᱮᱱᱟ᱾ The movement was founded on May 16 ᱛᱟᱹᱨᱤᱠᱷ 2024 by Abhijit ᱫᱤᱯᱠᱮ᱾ ᱚᱵᱷᱤᱡᱤᱛ ᱫᱤᱯᱠᱮ ᱧᱩᱛᱩᱢ ᱛᱮ ᱢᱤᱫᱴᱟᱝ ᱠᱚᱲᱟ᱾ ᱟᱪᱪᱷᱟ᱾ ᱢᱮ 26 ᱛᱟᱹᱨᱤᱠᱷ ᱦᱤᱞᱳᱜ ᱦᱟᱸᱜ, ᱢᱮ 16 ᱛᱟᱹᱨᱤᱠᱷ ᱦᱤᱞᱳᱜ 2024 ᱢᱟᱥᱤᱭᱟ ᱱᱩᱭ ᱦᱟᱸᱜ ᱱᱚᱣᱟᱭ ᱵᱮᱱᱟᱣᱮᱫᱼᱟ᱾ A political communication strategist and former social media worker for the Aam Aadmi Party. ᱱᱩᱭ ᱫᱚ ᱟᱢ ᱟᱫᱢᱤ ᱯᱟᱨᱴᱤ ᱨᱤᱱᱤᱡ ᱢᱟᱲᱟᱝ ᱮ ᱠᱟᱹᱢᱤ ᱵᱟᱲᱟᱭᱮᱫ ᱛᱟᱦᱮᱸᱫ, ᱱᱤᱛᱚᱜ ᱫᱚ ᱵᱟᱹᱱᱩᱜ ᱮᱭᱟ, 2 ᱥᱮᱨᱢᱟ ᱦᱩᱭᱱᱟ USA ᱨᱮ ᱢᱮᱱᱟᱭᱟ, ᱟᱢᱮᱨᱤᱠᱟ ᱨᱮ᱾ ᱟᱪᱪᱷᱟ᱾ ᱚᱱᱛᱮ ᱨᱮ ᱢᱮᱱᱟᱭᱟ᱾ ᱟᱪᱪᱷᱟ, ᱚᱱᱛᱮ ᱠᱷᱚᱡ ᱜᱮ ᱱᱚᱣᱟ ᱫᱚᱭ ᱵᱮᱱᱟᱣ ᱠᱟᱜᱼᱟᱭ, ᱡᱮᱦᱮᱛᱩ ᱱᱚᱜᱼᱚᱭ ᱡᱮ ᱨᱤᱥᱮᱱᱴᱞᱤ ᱜᱷᱚᱴᱚᱱᱟ ᱜᱷᱚᱴᱟᱭᱮᱱ ᱫᱚ, ᱱᱤᱴ ᱮᱠᱡᱟᱢ ᱯᱮᱯᱟᱨ ᱡᱚ ᱞᱤᱠ ᱮᱱ ᱫᱚ, ᱚᱱᱟ ᱠᱷᱟᱹᱛᱤᱨ 17 ᱞᱳᱠ ᱜᱤᱫᱽᱨᱟᱹ ᱠᱚ ᱥᱩᱭᱥᱟᱭᱤᱰ ᱠᱮᱜᱼᱟ᱾ ᱜᱚᱡ ᱮᱱᱟ ᱠᱚ᱾ ᱜᱚᱡ ᱮᱱᱟ ᱠᱚ᱾ ᱚᱠᱚᱭ ᱠᱟᱱᱟᱭ ᱨᱮᱥᱯᱚᱱᱥᱤᱵᱚᱞ? ᱚᱱᱟ ᱠᱷᱟᱹᱛᱤᱨ ᱱᱩᱭᱮ ᱵᱮᱱᱟᱣ ᱠᱮᱜᱼᱟᱭ᱾ ᱵᱟᱝᱟ, ᱥᱤᱠᱠᱷᱟ ᱢᱚᱱᱛᱨᱤ ᱡᱟᱦᱟᱸᱭ ᱢᱮᱱᱟᱭ ᱛᱟᱵᱚᱱᱟ ᱩᱲᱤᱥᱥᱟ ᱨᱤᱱᱤᱡ ᱡᱚ ᱫᱷᱚᱨᱢᱮᱱᱫᱨᱚ ᱯᱨᱚᱫᱷᱟᱱ, ᱵᱷᱟᱨᱚᱛ ᱨᱤᱱᱤᱡ ᱥᱤᱠᱠᱷᱟ ᱢᱚᱱᱛᱨᱤ, ᱩᱱᱤ ᱱᱤᱦᱟᱹᱛᱤ ᱨᱤᱡᱟᱭᱤᱱ ᱮᱢ ᱫᱚᱨᱠᱟᱨ᱾ ᱪᱮᱫ ᱠᱷᱟᱹᱛᱤᱨ? ᱪᱮᱫ ᱠᱷᱟᱹᱛᱤᱨ? ᱦᱮᱸ? ᱭᱟ, ᱱᱩᱠᱩ ᱠᱚ ᱜᱚᱡ ᱮᱱ ᱫᱚ, ᱟᱢ ᱡᱩᱫᱤ ᱢᱚᱱᱛᱨᱤ ᱦᱩᱭ ᱠᱟᱛᱮᱱ ᱵᱷᱟᱹᱜᱤ ᱧᱚᱜ ᱮᱢ ᱠᱟᱹᱢᱤ ᱠᱮᱭᱟ, ᱥᱤᱥᱴᱮᱢ ᱡᱩᱫᱤ ᱴᱷᱤᱠ ᱛᱟᱦᱮᱸ ᱠᱚᱜᱼᱟ, ᱛᱚᱵᱮ ᱪᱮᱫ ᱠᱷᱟᱹᱛᱤᱨ ᱜᱚᱡ ᱠᱚᱜᱼᱟ ᱠᱚ? ᱜᱚᱡ ᱠᱚᱜᱼᱟ ᱠᱚ? ᱟᱢ ᱡᱩᱫᱤ ᱥᱤᱥᱴᱮᱢ ᱴᱷᱤᱠ ᱛᱟᱦᱮᱸ ᱠᱚᱜᱼᱟ, ᱟᱢ ᱥᱤᱥᱴᱮᱢ ᱠᱷᱟᱨᱟᱯ ᱜᱮ ᱛᱟᱢᱟ᱾ ᱚᱱᱟ ᱠᱷᱟᱹᱛᱤᱨ ᱱᱩᱠᱩ ᱫᱚᱠᱚ ᱜᱚᱡ ᱟᱠᱟᱱᱟ᱾ ᱟᱢ ᱮᱠᱡᱟᱢ ᱵᱟᱨ ᱵᱟᱨ ᱦᱩᱭᱩᱜ ᱠᱟᱱᱟ, ᱪᱤᱠᱟᱹᱛᱮᱢ ᱞᱤᱠ ᱦᱚᱪᱚᱭᱮᱫᱼᱟ ᱯᱮᱯᱟᱨ? ᱦᱮᱸ, ᱦᱮᱸ, ᱦᱮᱸ᱾ ᱟᱯᱮ ᱨᱮᱱ ᱥᱤᱠᱩᱨᱤᱴᱤ ᱥᱤᱥᱴᱮᱢ ᱵᱟᱹᱱᱩᱜ ᱠᱚᱣᱟ? ᱮᱠᱡᱟᱢ ᱯᱮ ᱞᱤᱠ ᱦᱚᱪᱚᱭᱟ? ᱟᱪᱪᱷᱟ, ᱱᱚᱜᱼᱚᱭ ᱱᱚᱣᱟ ᱠᱷᱟᱹᱛᱤᱨ ᱦᱟᱸᱜ ᱨᱤᱡᱟᱭᱤᱱ ᱫᱚᱠᱚ ᱠᱚᱠᱚᱭ ᱠᱟᱱᱟ᱾ ᱟᱪᱪᱷᱟ, ᱪᱮᱫ ᱨᱟᱹᱜᱤ ᱛᱮᱠᱚ ᱵᱮᱱᱟᱣ ᱠᱮᱜᱼᱟ? ᱠᱚᱠᱨᱳᱪ ᱪᱮᱫᱟᱜ ᱠᱚ ᱧᱩᱛᱩᱢ ᱠᱮᱜᱼᱟ? ᱠᱚᱠᱨᱳᱪ ᱡᱚᱱᱛᱟ ᱯᱟᱨᱴᱤ ᱪᱮᱫᱟᱜ ᱠᱚ ᱧᱩᱛᱩᱢ ᱠᱮᱜᱼᱟ? ᱵᱷᱟᱨᱚᱛ ᱨᱤᱱᱤᱡ, ᱵᱩᱡᱷᱟᱹᱣ? ᱵᱷᱟᱨᱚᱛ ᱨᱤᱱᱤᱡ CJI, Chief Justice of India. ᱪᱤᱞᱤ ᱩᱱᱤ? ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱨᱭᱚᱠᱟᱱᱛ᱾ ᱦᱩᱭᱱᱟ᱾ ᱥᱩᱨᱭᱚᱠᱟᱱᱛ ᱢᱤᱫᱴᱟᱝ ᱵᱚᱭᱟᱱᱮ ᱮᱢ ᱠᱮᱜᱼᱟᱭ, ᱱᱚᱝᱠᱟ ᱜᱮ ᱞᱟᱹᱭ ᱞᱟᱹᱭ ᱛᱮ ᱞᱟᱹᱭ ᱯᱟᱨᱚᱢ ᱠᱮᱜᱼᱟᱭ᱾ ᱩᱱᱤ ᱞᱟᱹᱭᱮᱜᱼᱟᱭ, ᱡᱟᱦᱟᱸ ᱛᱤᱱᱟᱹᱜ ᱜᱮ ᱱᱩᱠᱩ ᱡᱚ ᱵᱮᱠᱟᱨ ᱟᱱᱮᱢᱯᱞᱚᱭᱢᱮᱱᱴ ᱵᱟᱞᱟ ᱢᱮᱱᱟᱜ ᱠᱚᱫᱚ, ᱱᱩᱠᱩ ᱫᱚ ᱠᱚᱠᱨᱳᱪ ᱞᱮᱠᱟᱱ ᱠᱚ ᱠᱟᱱᱟ ᱠᱚ, ᱠᱟᱹᱴᱤᱭᱟᱹᱱᱤ ᱞᱮᱠᱟᱱ ᱠᱚ ᱠᱟᱱᱟ ᱠᱚ᱾ ᱢᱮᱱᱫᱚ ᱱᱩᱠᱩ ᱫᱚ ᱟᱫᱷᱟ ᱫᱚ ᱤᱭᱩᱴᱩᱵᱽ ᱠᱚᱨᱮ ᱠᱚ ᱠᱟᱹᱢᱤᱭᱮᱫᱼᱟ, ᱥᱳᱥᱟᱞ ᱢᱤᱰᱤᱭᱟ ᱨᱮᱠᱚ ᱠᱟᱹᱢᱤᱭᱮᱫᱼᱟ, ᱟᱫᱷᱟ ᱫᱚ ᱵᱮᱠᱟᱨ ᱯᱷᱟᱞᱛᱩ ᱨᱤᱞᱥ ᱠᱚᱠᱚ ᱵᱮᱱᱟᱣ ᱵᱟᱲᱟᱭᱮᱫᱼᱟ, ᱵᱩᱡᱷᱟᱹᱣ ᱥᱮ? ᱢᱟᱱᱮ ᱟᱵᱚ ᱠᱚ ᱢᱟᱱᱮ ᱚᱱᱠᱟᱭ ᱞᱟᱹᱭ ᱠᱮᱫᱼᱟ᱾ ᱟᱫᱷᱟ ᱫᱚ ᱢᱤᱰᱤᱭᱟ ᱠᱚᱨᱮ ᱠᱚ ᱠᱟᱹᱢᱤᱭᱮᱫᱼᱟ᱾ ᱱᱩᱠᱩ ᱫᱚ ᱯᱟᱨᱟᱥᱟᱭᱤᱴᱥ ᱠᱟᱱᱟ ᱠᱚ, ᱵᱩᱡᱷᱟᱹᱣ? ᱢᱮᱱᱫᱚ ᱯᱚᱨᱚᱡᱤᱵᱤ᱾ ᱢᱟᱱᱮ ᱱᱩᱠᱩ ᱫᱚ ᱦᱚᱲ ᱪᱮᱛᱟᱱ ᱨᱮ ᱰᱤᱯᱮᱱᱰ ᱠᱟᱛᱮ ᱠᱚ ᱵᱟᱧᱪᱟᱜ ᱠᱟᱱᱟ᱾ ᱦᱚᱲ ᱢᱮᱱᱫᱚ ᱟᱭᱳ ᱵᱟᱵᱟ ᱦᱳᱴᱮᱞ ᱨᱮᱠᱚ ᱡᱚᱢᱮᱜᱼᱟ, ᱛᱟᱯᱚᱨᱮ ᱵᱷᱤᱰᱤᱭᱳ ᱠᱚᱠᱚ ᱵᱮᱱᱟᱣᱮᱜᱼᱟ, ᱥᱳᱥᱟᱞ ᱢᱤᱰᱤᱭᱟ ᱨᱮ ᱫᱤᱱ ᱪᱟᱨᱟ ᱠᱚ ᱜᱷᱟᱱᱴᱟ ᱵᱟᱲᱟᱭᱮᱜᱼᱟ, ᱵᱩᱡᱷᱟᱹᱣ? ᱟᱨ ᱥᱤᱥᱴᱮᱢ ᱟᱫᱚ ᱠᱚ ᱠᱩᱞᱤᱭᱮᱭᱟ ᱠᱚᱥᱪᱟᱱ, ᱪᱮᱫᱟᱜ ᱱᱤᱴ ᱯᱮᱯᱟᱨ ᱞᱤᱠ ᱮᱱᱟ, ᱪᱮᱫᱟᱜ ᱦᱟᱱᱠᱟᱭᱮᱱᱟ, ᱪᱮᱫ ᱠᱷᱟᱹᱛᱤᱨ ᱯᱮᱴᱨᱳᱞ ᱫᱟᱢ ᱰᱷᱮᱨ ᱮᱱᱟ? ᱭᱟ, ᱟᱯᱮ ᱫᱚ ᱠᱚᱠᱨᱳᱪ ᱞᱮᱠᱟᱱ ᱠᱚ ᱠᱟᱱᱟ ᱯᱮ, ᱱᱚᱜᱼᱚᱭ ᱱᱚᱣᱟ ᱠᱟᱛᱷᱟᱭ ᱞᱟᱹᱭ ᱠᱮᱜᱼᱟ᱾ ᱟᱪᱪᱷᱟ, ᱱᱤᱛᱚᱜ ᱛᱚᱵᱮᱧ ᱞᱟᱹᱭᱟ, ᱟᱢ ᱪᱮᱫ ᱮᱢ ᱪᱤᱠᱟᱹᱭᱟ? ᱜᱚᱨᱢᱮᱱᱴ ᱮᱢ ᱪᱟᱹᱠᱨᱤ ᱠᱟᱜᱼᱟ? ᱵᱟᱝ᱾ ᱵᱟᱢ ᱪᱟᱹᱠᱨᱤ? ᱯᱨᱟᱭᱵᱷᱮᱴ ᱨᱮᱞᱟᱝ ᱠᱟᱹᱢᱤᱭᱟ ᱟᱞᱟᱝ᱾ ᱯᱨᱟᱭᱵᱷᱮᱴ ᱨᱮ ᱠᱟᱹᱢᱤᱭᱮᱫᱟᱢ, ᱛᱟ ᱢᱟᱱᱮ ᱟᱢ ᱫᱚ ᱢᱳᱵᱟᱭᱤᱞ ᱮᱢ ᱜᱷᱟᱱᱴᱟᱭᱮᱫᱼᱟ ᱥᱮ ᱵᱟᱝ? ᱫᱤᱱ ᱥᱟᱨᱟ᱾ ᱫᱤᱱ ᱥᱟᱨᱟ᱾ ᱟᱫᱚ ᱵᱷᱤᱰᱤᱭᱳ ᱵᱮᱱᱟᱜ ᱠᱟᱱᱟ, ᱵᱟᱝ? ᱛᱟ ᱢᱟᱱᱮ ᱟᱢ ᱦᱚᱸ ᱠᱚᱠᱨᱳᱪ, ᱟᱢ ᱦᱚᱸ ᱛᱚᱵᱮ ᱢᱮᱛᱟᱜ ᱢᱮᱭᱟᱭ᱾ ᱤᱧ ᱠᱚᱠᱨᱳᱪ᱾ ᱪᱤᱯ ᱡᱟᱥᱴᱤᱥ ᱚᱯᱷ ᱤᱱᱰᱤᱭᱟ, ᱢᱟᱱᱮ ᱵᱷᱟᱨᱚᱛ ᱨᱤᱱᱤᱡ ᱱᱭᱟᱭᱟᱫᱷᱤᱥ ᱡᱟᱦᱟᱸ ᱵᱚᱱ ᱢᱮᱛᱟᱭ ᱠᱟᱱᱟ, ᱵᱩᱡᱷᱟᱹᱣ ᱟᱢ? ᱵᱷᱟᱨᱚᱛ ᱨᱤᱱᱤᱡ ᱱᱭᱟᱭᱟᱫᱷᱤᱥ ᱩᱱᱤ ᱱᱚᱣᱟ ᱠᱟᱛᱷᱟᱭ ᱞᱟᱹᱭ ᱠᱮᱜᱼᱟ᱾ ᱪᱮᱫ ᱮᱢ ᱞᱟᱹᱭᱟ ᱢᱟ? ᱩᱱᱟᱹᱜ ᱢᱟᱨᱟᱝ ᱦᱚᱲ᱾ ᱢᱟᱱᱮ ᱦᱮᱰ᱾ ᱩᱱᱤ ᱱᱚᱣᱟ ᱠᱟᱛᱷᱟᱭ ᱞᱟᱹᱭ ᱠᱮᱜᱼᱟ᱾ ᱛᱚ ᱚᱱᱟ ᱨᱟᱹᱜᱤ ᱛᱮ ᱱᱚᱜᱼᱚᱭ ᱡᱮ ᱠᱚᱠᱨᱳᱪ ᱣᱟᱨᱰ ᱮ ᱞᱟᱹᱭ ᱠᱮᱫ ᱫᱚᱭ, ᱚᱱᱟ ᱠᱷᱟᱹᱛᱤᱨ ᱱᱩᱭ ᱡᱚ ᱠᱚᱲᱟᱭ ᱛᱟᱦᱮᱸ ᱠᱟᱱ ᱫᱚᱭ, ᱪᱮᱫ ᱧᱩᱛᱩᱢᱤᱧ ᱞᱟᱹᱭ ᱠᱮᱜᱼᱟ? ᱚᱵᱷᱤᱡᱤᱛ ᱫᱤᱯᱠᱮ᱾ ᱱᱩᱜᱼᱩ ᱱᱩᱭ ᱠᱚᱠᱨᱳᱪ ᱧᱩᱛᱩᱢ ᱛᱮ ᱚᱱᱟ ᱤᱱᱥᱴᱟᱜᱨᱟᱢ ᱯᱮᱡᱽ ᱢᱤᱫᱴᱟᱝ ᱮ ᱠᱷᱩᱞᱟᱹᱣ ᱠᱮᱜᱼᱟ᱾ Instagram account. Cockroach ᱡᱚᱱᱛᱟ ᱯᱟᱨᱴᱤ᱾ ᱠᱚᱠᱨᱳᱪ ᱡᱚᱱᱛᱟ ᱯᱟᱨᱴᱤ᱾ ᱱᱩᱠᱩᱣᱟᱜ ᱠᱟᱹᱢᱤ ᱫᱚ ᱪᱮᱫ? ᱱᱩᱠᱩᱣᱟᱜ ᱠᱟᱹᱢᱤ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱡᱮ ᱱᱩᱭ ᱪᱤᱯ ᱡᱟᱥᱴᱤᱥ ᱮ ᱞᱟᱹᱭ ᱠᱮᱫ ᱫᱚ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ, ᱩᱱᱠᱩ ᱟᱯᱮ ᱱᱚᱣᱟ ᱨᱮ ᱡᱚᱭᱮᱱ ᱯᱮ᱾ ᱟᱨ ᱟᱵᱚ ᱯᱨᱚᱴᱮᱥᱴ ᱵᱚᱱ ᱠᱚᱨᱟᱣᱟ ᱱᱚᱣᱟ ᱰᱤᱡᱤᱴᱟᱞ ᱛᱮᱜᱮ᱾ ᱚᱠᱟᱨᱮ ᱪᱮᱫ ᱚᱥᱩᱵᱤᱫᱷᱟᱜ ᱠᱟᱱᱟ, ᱟᱵᱚ ᱫᱚ ᱵᱟᱵᱚᱱ ᱟᱬᱜᱚᱱᱟ ᱞᱟᱛᱟᱨ ᱛᱮᱫᱚ, ᱢᱟᱱᱮ ᱢᱚᱭᱫᱟᱱ ᱛᱮᱫᱚ, ᱰᱤᱡᱤᱴᱟᱞ ᱜᱮ᱾ ᱟᱪᱪᱷᱟ, ᱱᱚᱣᱟ ᱠᱚᱠᱨᱳᱪ ᱯᱟᱨᱴᱤ ᱨᱮ ᱡᱚᱭᱮᱱ ᱵᱟᱠᱷᱨᱟ ᱪᱮᱫ ᱠᱚ ᱪᱤᱠᱟᱹ ᱦᱩᱭᱟᱢᱟ? ᱚᱱᱟ ᱦᱚᱸ ᱟᱹᱰᱤ ᱵᱷᱟᱹᱜᱤ ᱵᱷᱟᱹᱜᱤ ᱯᱚᱭᱮᱱᱴ ᱢᱮᱱᱟᱜ ᱟᱠᱟᱫᱼᱟ᱾ ᱵᱩᱡᱷᱟᱹᱣ ᱟᱢ? ᱡᱚᱭᱮᱱ ᱵᱟᱠᱷᱨᱟ, ᱢᱟᱱᱮ ᱚᱠᱚᱭ ᱠᱚᱣᱟᱜ ᱪᱮᱫ ᱠᱚ, ᱟᱵᱚ ᱵᱚᱱ ᱞᱟᱹᱭᱟ ᱥᱮ ᱚᱠᱚᱭ ᱠᱚᱠᱚ ᱡᱚᱭᱮᱱ ᱫᱟᱲᱮᱭᱟᱜᱼᱟ, ᱯᱟᱞᱮ ᱟᱹᱰᱤ ᱜᱟᱱ ᱠᱳᱣᱟᱞᱤᱯᱷᱤᱠᱮᱥᱚᱱ ᱠᱚ ᱫᱚᱨᱠᱟᱨ ᱠᱟᱜᱼᱟᱭ᱾ ᱱᱚᱣᱟ ᱠᱳᱣᱟᱞᱤᱯᱷᱤᱠᱮᱥᱚᱱ ᱞᱮᱠᱟᱛᱮ ᱦᱩᱭᱩᱜ ᱠᱟᱱᱟ, ᱚᱠᱚᱭ ᱠᱚ ᱵᱮᱠᱟᱨ ᱢᱮᱱᱟᱜ ᱠᱚᱣᱟ ᱩᱱᱠᱩ ᱠᱚ ᱡᱚᱭᱮᱱ ᱫᱟᱲᱮᱭᱟᱜᱼᱟ᱾ ᱡᱟᱦᱟᱸ ᱛᱤᱱᱟᱹᱜ ᱜᱮ ᱵᱮᱠᱟᱨ ᱦᱚᱲ᱾ ᱦᱳᱭ, ᱦᱳᱭ᱾ ᱢᱟᱱᱮ ᱜᱚᱨᱢᱮᱱᱴ ᱪᱟᱹᱠᱨᱤ ᱚᱠᱚᱭ ᱵᱟᱠᱚ ᱠᱚᱨᱟᱣ ᱠᱟᱜ, ᱢᱟᱱᱮ ᱩᱱᱠᱩ ᱵᱮᱠᱟᱨ ᱛᱮᱜᱮ ᱠᱚ ᱞᱮᱠᱷᱟᱜ ᱠᱟᱱᱟ᱾ ᱟᱪᱪᱷᱟ, ᱩᱱᱠᱩ ᱫᱚ ᱟᱱᱮᱢᱯᱞᱚᱭᱮᱰ ᱠᱟᱱᱟ ᱠᱚ᱾ ᱚᱠᱚᱭ ᱠᱚ ᱞᱮᱡᱤ ᱜᱮᱭᱟ ᱠᱚ, ᱞᱮᱡᱤ ᱢᱮᱱᱫᱚ ᱚᱠᱚᱭ ᱠᱚ ᱪᱟᱹᱠᱨᱤ ᱠᱚ ᱵᱟᱠᱚ ᱧᱟᱢ ᱠᱟᱜᱼᱟ, ᱞᱮᱡᱤ ᱜᱮᱭᱟ ᱠᱚ, ᱚᱱᱟ ᱠᱷᱟᱹᱛᱤᱨ ᱦᱟᱸᱜ ᱪᱟᱹᱠᱨᱤ ᱵᱟᱠᱚ ᱧᱟᱢ ᱠᱟᱜᱼᱟ᱾ ᱦᱮᱸ ᱥᱮ ᱵᱟᱝᱟ? ᱟᱪᱪᱷᱟ, ᱠᱨᱚᱱᱤᱠᱟᱞᱤ ᱚᱱᱞᱟᱭᱤᱱ, ᱚᱠᱚᱭ ᱠᱚ ᱫᱤᱱ ᱥᱟᱨᱟ ᱚᱱᱞᱟᱭᱤᱱ ᱨᱮᱠᱚ ᱛᱟᱦᱮᱱ ᱠᱟᱱᱟ, ᱤᱡ ᱡᱚᱝ ᱡᱚᱨᱭᱟ ᱡᱚᱝ ᱵᱟᱫ ᱠᱟᱛᱮ? ᱢᱮᱱᱫᱚ ᱟᱵᱚ ᱠᱚᱜᱮ᱾ ᱚᱱᱞᱟᱭᱤᱱ ᱨᱮ ᱥᱟᱨᱟ ᱜᱷᱟᱹᱲᱤ ᱤᱱᱥᱴᱟᱜᱨᱟᱢ, ᱯᱷᱮᱥᱵᱩᱠ, ᱥᱳᱥᱟᱞ ᱢᱤᱰᱤᱭᱟ, ᱱᱤᱭᱟᱹ ᱠᱚᱜᱮᱢ ᱜᱷᱟᱱᱴᱟ ᱵᱟᱲᱟᱭᱟ᱾ ᱟᱵᱚ ᱦᱚᱸᱵᱚᱱ ᱡᱚᱭᱮᱱ ᱫᱟᱲᱮᱭᱟᱜᱼᱟ᱾ ᱨᱟᱱᱴᱤᱝ ᱯᱨᱚᱯᱷᱮᱥᱚᱱᱟᱞᱤ, ᱟᱨ ᱛᱟᱞᱟᱨᱮ ᱛᱟᱞᱟᱨᱮ ᱥᱤᱥᱴᱮᱢ ᱡᱚ ᱱᱚᱜᱼᱚᱭ ᱱᱚᱝᱠᱟᱭ ᱠᱟᱹᱢᱤᱭᱮᱫ ᱫᱚ, ᱚᱱᱟ ᱵᱤᱨᱩᱫᱷ ᱛᱮ ᱵᱟᱨ ᱯᱮ ᱯᱚᱫ ᱞᱟᱹᱭ ᱥᱟᱱᱟᱭᱮᱫ ᱵᱚᱱᱟ, ᱨᱚᱲ ᱥᱟᱱᱟᱭᱮᱫ ᱵᱚᱱᱟ, ᱛᱚᱵᱮ ᱫᱚ ᱟᱵᱚ ᱵᱚᱱ ᱡᱚᱭᱮᱱ ᱫᱟᱲᱮᱭᱟᱜᱼᱟ᱾ ᱟᱪᱪᱷᱟ᱾ ᱱᱩᱠᱩ ᱠᱚ ᱦᱚᱲ ᱠᱚ ᱡᱚᱭᱮᱱ ᱫᱟᱲᱮᱭᱟᱜᱼᱟ᱾ ᱢᱮᱱ ᱫᱚ ᱟᱵᱚ ᱵᱷᱟᱨᱚᱛ ᱫᱤᱥᱚᱢ ᱨᱮᱱ ᱡᱷᱚᱛᱚ ᱦᱚᱲ ᱵᱚᱱ ᱡᱚᱭᱮᱱ ᱫᱟᱲᱮᱭᱟᱜᱼᱟ, ᱜᱚᱵᱷᱢᱮᱱᱴ ᱪᱟᱹᱠᱨᱤ ᱵᱟᱫ ᱠᱟᱛᱮ᱾ ᱵᱟᱫ ᱠᱟᱛᱮ᱾ ᱟᱪᱪᱷᱟ, ᱜᱚᱵᱷᱢᱮᱱᱴ ᱪᱟᱹᱠᱨᱤ ᱟᱵᱚ ᱟᱹᱛᱩ ᱨᱮ ᱛᱤᱱᱟᱹᱜ ᱢᱮᱱᱟᱜ ᱠᱚᱣᱟ? ᱢᱤᱫᱴᱟᱝ ᱵᱟᱨᱭᱟ, ᱢᱚᱬᱮ ᱜᱚᱴᱟᱝ ᱜᱟᱱ᱾ ᱤᱱᱠᱩ ᱵᱟᱫ ᱠᱟᱛᱮ ᱡᱷᱚᱛᱚ ᱵᱚᱱ ᱡᱚᱭᱮᱱ ᱫᱟᱲᱮᱭᱟᱜᱼᱟ᱾ ᱪᱮᱫᱟᱜ ᱥᱮ ᱚᱱᱞᱟᱭᱤᱱ ᱨᱮ ᱫᱤᱱ ᱥᱟᱨᱟᱢ ᱜᱷᱟᱱᱴᱟᱭᱮᱫᱼᱟ᱾ ᱫᱤᱱ ᱥᱟᱨᱟ᱾ ᱦᱮᱸ ᱥᱮ ᱵᱟᱝᱟ? ᱛᱚ ᱟᱢᱮᱢ ᱡᱚᱭᱮᱱ ᱫᱟᱲᱮᱭᱟᱜᱼᱟ, ᱫᱤᱱ ᱥᱟᱨᱟ ᱢᱳᱵᱟᱭᱤᱞ ᱮᱢ ᱢᱚᱴᱚᱨᱮᱜᱼᱟ᱾ ᱵᱮᱠᱟᱨ ᱜᱮᱭᱟᱢ, ᱚᱞ ᱯᱟᱲᱦᱟᱣ ᱠᱟᱛᱮ ᱡᱟᱦᱟᱸ ᱜᱮᱢ ᱚᱞ ᱟᱠᱟᱱᱟ, ᱢᱮᱴᱨᱤᱠ, +2, +3, ᱵᱮᱠᱟᱨ ᱜᱮᱭᱟᱢ, ᱪᱟᱹᱠᱨᱤ ᱵᱟᱢ ᱧᱟᱢ ᱠᱟᱜ, ᱛᱟᱨ ᱢᱟᱱᱮ ᱟᱢ ᱦᱚᱸ ᱠᱚᱠᱨᱚᱪ ᱠᱟᱱᱟᱢ᱾ ᱩᱱᱤ ᱤᱱᱥᱴᱟᱜᱨᱟᱢ ᱪᱟᱹᱞᱩᱭᱤᱡ ᱦᱚᱸ ᱠᱚᱠᱨᱚᱪ, ᱤᱭᱩᱴᱩᱵᱽ ᱪᱟᱹᱞᱩᱭᱤᱡ ᱦᱚᱸ ᱠᱚᱠᱨᱚᱪ, ᱯᱷᱮᱥᱵᱩᱠ ᱪᱟᱹᱞᱩᱭᱤᱡ ᱦᱚᱸ ᱠᱚᱠᱨᱚᱪ ᱠᱟᱱᱟᱭ᱾ ᱚᱠᱚᱭ ᱠᱚ ᱵᱟᱠᱚ ᱪᱟᱹᱠᱨᱤ ᱠᱟᱜᱼᱟ, ᱠᱚᱠᱨᱚᱪ ᱠᱟᱱᱟ ᱠᱚ᱾ ᱚᱠᱚᱭ ᱠᱚ ᱫᱤᱱ ᱥᱟᱨᱟ ᱚᱱᱞᱟᱭᱤᱱ ᱠᱚ ᱜᱷᱟᱱᱴᱟᱭᱮᱫ, ᱠᱚᱠᱨᱚᱪ ᱠᱟᱱᱟ ᱠᱚ᱾ ᱟᱨ ᱡᱟᱦᱟᱱᱟᱜ ᱪᱤᱠᱟᱹᱜ ᱠᱟᱱ ᱠᱷᱟᱱ, ᱯᱮᱴᱨᱳᱞ ᱫᱟᱢ ᱰᱷᱮᱨ ᱮᱱᱟ, ᱠᱩᱠᱞᱤ ᱥᱟᱱᱟᱭᱮᱫ ᱢᱮᱭᱟ, ᱦᱮᱸ, ᱪᱮᱫᱟᱜ ᱰᱷᱮᱨ ᱠᱮᱜᱼᱟᱭ ᱭᱟ ᱥᱚᱨᱠᱟᱨ? ᱢᱤᱫᱴᱤᱡ ᱵᱟᱹᱲᱤᱡ ᱮ ᱠᱟᱹᱢᱤ ᱠᱮᱜᱼᱟᱭ, ᱛᱚᱵᱮ ᱟᱢ ᱦᱚᱸ ᱠᱚᱠᱨᱚᱪ ᱠᱟᱱᱟᱢ᱾ ᱟᱪᱪᱷᱟ᱾ ᱛᱚ ᱱᱩᱜᱼᱩ ᱱᱩᱠᱩ ᱫᱚ ᱠᱟᱹᱴᱤᱭᱟᱹᱬᱤ ᱠᱟᱱᱟ ᱠᱚ᱾ ᱚᱱᱟ ᱠᱷᱟᱹᱛᱤᱨ ᱦᱟᱸᱜ ᱮ ᱵᱮᱱᱟᱣ ᱠᱟᱜᱼᱟ ᱠᱚᱠᱨᱚᱪ ᱡᱚᱱᱛᱟ ᱯᱟᱨᱴᱤ ᱫᱚ᱾ ᱠᱚᱠᱨᱚᱪ ᱡᱚᱱᱛᱟ ᱯᱟᱨᱴᱤ, ᱚᱱᱟ ᱠᱷᱟᱹᱛᱤᱨ ᱱᱩᱭ ᱫᱚᱭ ᱵᱮᱱᱟᱣ ᱠᱮᱜᱼᱟ ᱚᱵᱷᱤᱡᱤᱛ ᱫᱤᱯᱠᱮ ᱫᱚ᱾ ᱚᱱᱟ ᱠᱷᱟᱹᱛᱤᱨ ᱵᱷᱟᱭᱨᱟᱞᱚᱜ ᱠᱟᱱ ᱛᱟᱭᱟ᱾ ᱚᱱᱟ ᱠᱷᱟᱹᱛᱤᱨ ᱵᱷᱟᱭᱨᱟᱞᱚᱜ ᱠᱟᱱᱟ᱾ ᱟᱫᱚ ᱦᱟᱹᱱᱤ ᱪᱤᱯ ᱡᱟᱥᱴᱤᱥ ᱚᱠᱚᱭ ᱡᱮ ᱦᱮᱰ, ᱩᱱᱤ ᱨᱚᱲ ᱠᱮᱜᱼᱟᱭ ᱯᱩᱨᱟᱹ ᱠᱚᱠᱨᱚᱪ ᱮ ᱢᱮᱛᱟᱜ ᱵᱚᱱᱟ, ᱨᱟᱹᱜᱤ ᱵᱟᱢ ᱵᱩᱡᱷᱟᱹᱣᱟ? ᱚᱱᱟ ᱠᱷᱟᱹᱛᱤᱨ ᱱᱩᱭ ᱨᱟᱹᱜᱤ ᱛᱮ ᱠᱚᱠᱨᱚᱪ ᱯᱟᱨᱴᱤ ᱵᱮᱱᱟᱣ ᱩᱛᱟᱹᱨ ᱠᱮᱜᱼᱟᱭ᱾ ᱟᱨ ᱟᱵᱚ ᱭᱟ ᱡᱷᱚᱛᱚ ᱦᱚᱲ ᱜᱮᱠᱚ ᱠᱚᱠᱨᱚᱪ ᱠᱟᱱ, ᱚᱱᱠᱟ ᱧᱮᱞ ᱞᱮᱠᱷᱟᱱ ᱢᱟ᱾ ᱚᱱᱟ ᱠᱷᱟᱹᱛᱤᱨ ᱱᱚᱝᱠᱟ ᱠᱚ ᱯᱷᱚᱞᱚ ᱠᱮᱜᱼᱟ, ᱱᱚᱝᱠᱟ ᱠᱚ ᱯᱷᱚᱞᱚ ᱠᱮᱜᱼᱟ, 7 ᱫᱤᱱ ᱟᱹᱣᱨᱤ ᱦᱩᱭᱩᱜᱼᱟ 20 ᱢᱤᱞᱤᱭᱚᱱ ᱯᱟᱨᱚᱢ᱾ ᱦᱟᱹᱱᱠᱩᱣᱟᱜ ᱢᱟ 8-9 ᱢᱤᱞᱤᱭᱚᱱ ᱨᱮᱜᱮ ᱟᱴᱠᱟᱣ ᱟᱠᱟᱱᱟ᱾ ᱵᱷᱟᱨᱚᱛᱤᱭᱚ ᱡᱚᱱᱚᱛᱟ ᱯᱟᱨᱴᱤ, ᱠᱚᱝᱜᱨᱮᱥ ᱯᱟᱨᱴᱤᱭᱟᱜ ᱦᱩᱭᱩᱜ ᱠᱟᱱᱟ 13 ᱢᱤᱞᱤᱭᱚᱱ᱾ ᱱᱩᱭ 20 ᱢᱤᱞᱤᱭᱚᱱ 7-8 ᱫᱤᱱ ᱨᱮ, ᱢᱟᱱᱮ 10 ᱵᱚᱪᱷᱚᱨ ᱜᱟᱱ ᱤᱱᱥᱴᱟᱜᱨᱟᱢ ᱟᱠᱟᱣᱩᱱᱴ ᱡᱩᱫᱤᱢ ᱪᱟᱹᱞᱩᱭᱟ, ᱛᱚᱵᱮ ᱛᱤᱱᱟᱹᱜ ᱯᱷᱚᱞᱳᱣᱟᱨᱥ ᱠᱚ ᱦᱩᱭᱩᱜᱼᱟ? ᱟᱹᱰᱤ ᱜᱟᱱ᱾ ᱛᱟᱨ ᱢᱟᱱᱮ ᱱᱚᱰᱮ ᱠᱷᱚᱡ ᱵᱷᱟᱹᱵᱤ ᱢᱮ, ᱛᱤᱱᱟᱹᱜ ᱵᱮᱠᱟᱨ ᱦᱚᱲ ᱢᱮᱱᱟᱜ ᱠᱚᱣᱟ ᱱᱚᱣᱟ ᱟᱵᱚ ᱵᱷᱟᱨᱚᱛ ᱫᱤᱥᱚᱢ ᱛᱟᱞᱟᱨᱮ᱾ 20 ᱢᱤᱞᱤᱭᱚᱱ ᱡᱩᱫᱤ 7 ᱫᱤᱱ ᱨᱮᱠᱚ ᱡᱚᱭᱮᱱ ᱠᱟᱜᱼᱟ, ᱟᱨᱦᱚᱸ ᱟᱜᱟᱢ ᱫᱤᱱ ᱨᱮᱠᱚ ᱡᱚᱭᱮᱱᱟ᱾ ᱱᱚᱜᱼᱚᱭ ᱡᱮᱠᱚ ᱡᱚᱭᱮᱱ ᱤᱫᱤᱭᱮᱜᱼᱟ, ᱧᱮᱞ ᱠᱮᱜᱼᱟ ᱠᱚ ᱱᱩᱠᱩ ᱥᱟᱞᱟ ᱠᱚᱲᱟ ᱠᱚ ᱨᱟᱹᱜᱤ ᱪᱟᱵᱟ ᱟᱠᱟᱱᱟ ᱱᱤᱛᱚᱜ, ᱥᱚᱨᱠᱟᱨ ᱱᱤᱦᱟᱹᱛᱤ ᱠᱚ ᱚᱫᱷᱟᱣᱮᱭᱟ᱾ ᱱᱚᱣᱟ ᱵᱚᱛᱚᱨ ᱛᱮ ᱴᱩᱭᱴᱟᱨ ᱮᱠᱥ ᱟᱠᱟᱣᱩᱱᱴ ᱨᱮ ᱡᱟᱦᱟᱸ ᱠᱚ ᱯᱷᱚᱞᱳᱭᱮᱫ ᱛᱟᱦᱮᱸᱜᱼᱟ, ᱥᱚᱨᱠᱟᱨᱮ ᱵᱮᱱ ᱠᱮᱜᱼᱟ, ᱰᱤᱞᱤᱴ ᱠᱮᱫ ᱛᱟᱭᱟ ᱟᱠᱟᱣᱩᱱᱴ᱾ ᱱᱤᱛᱚᱜ ᱫᱚ ᱠᱷᱟᱹᱞᱤ ᱤᱱᱥᱴᱟᱜᱨᱟᱢ ᱨᱮ ᱟᱠᱟᱣᱩᱱᱴ ᱥᱟᱨᱮᱡ ᱟᱠᱟᱱᱟ᱾ ᱵᱟᱹᱠᱤ ᱮᱴᱟᱜ ᱯᱷᱤᱞᱰ ᱨᱮᱫᱚ ᱟᱠᱟᱣᱩᱱᱴ ᱥᱳᱥᱟᱞ ᱢᱤᱰᱤᱭᱟ ᱠᱷᱚᱡ ᱫᱚ ᱰᱤᱞᱤᱴ ᱠᱮᱜᱼᱟᱭ ᱥᱚᱨᱠᱟᱨ᱾ ᱛᱟ ᱢᱟᱱᱮ ᱫᱚ ᱪᱮᱫ ᱮᱢ ᱵᱩᱡᱷᱟᱹᱣ ᱠᱮᱜᱼᱟ? ᱵᱚᱛᱚᱨᱚᱜ ᱠᱟᱱᱟᱭ᱾ ᱱᱤᱦᱟᱹᱛᱤ ᱵᱚᱛᱚᱨᱚᱜ ᱠᱟᱱᱟᱭ, ᱱᱩᱠᱩ ᱯᱟᱞᱮ ᱠᱚ ᱦᱤᱡᱩᱜᱼᱟ ᱢᱚᱭᱫᱟᱱ ᱛᱮ᱾ ᱡᱟᱦᱟᱸᱭ ᱵᱮᱱᱟᱣ ᱠᱟᱜ ᱩᱱᱤ ᱢᱟ ᱟᱢᱮᱨᱤᱠᱟ ᱨᱮ ᱢᱮᱱᱟᱭᱟ, ᱢᱮᱱᱠᱷᱟᱱ ᱵᱤᱦᱟᱨ ᱥᱮᱫ ᱨᱮ, ᱨᱟᱡᱚᱥᱛᱷᱟᱱ ᱥᱮᱫ ᱨᱮ ᱥᱴᱩᱰᱮᱱᱴ ᱟᱬᱜᱚ ᱠᱟᱛᱮ ᱠᱚ ᱯᱨᱚᱴᱮᱥᱴ ᱠᱟᱜᱼᱟ ᱟᱨ ᱱᱚᱝᱠᱟ ᱠᱚ ᱛᱟᱯᱟᱢ ᱟᱠᱟᱱᱟ᱾ ᱵᱤᱦᱟᱨ ᱨᱮᱢᱟ ᱢᱤᱫᱴᱟᱝ ᱮᱢᱮᱞᱮ ᱯᱩᱨᱟᱹ ᱠᱚ ᱞᱟᱢᱴᱟ ᱠᱮᱫᱮᱭᱟ᱾ ᱫᱚᱛᱚ ᱦᱚᱸ ᱛᱩᱫ, ᱥᱩᱴ ᱦᱚᱸ ᱛᱩᱫ, ᱯᱩᱨᱟᱹ ᱞᱟᱢᱴᱟ, ᱫᱟᱞ ᱠᱚ ᱫᱟᱞ ᱠᱮᱫᱮᱭᱟ ᱱᱚᱝᱠᱟ ᱠᱩᱫᱟᱹᱣ ᱟᱛᱮᱫ ᱠᱚ ᱫᱟᱞ᱾ ᱱᱮᱛᱟᱜ ᱠᱟᱱᱟᱢ, ᱮᱢᱮᱞᱮ ᱠᱟᱱᱟᱢ᱾ ᱢᱟᱱᱮ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱥᱮᱫ ᱪᱟᱞᱟᱜ ᱠᱟᱱᱟ᱾ ᱯᱨᱚᱴᱮᱥᱴ ᱫᱚᱨᱠᱟᱨᱚᱜ ᱠᱟᱱ ᱜᱮᱭᱟ᱾ ᱦᱳᱭ, ᱱᱤᱦᱟᱹᱛᱤ ᱫᱚᱨᱠᱟᱨ᱾ ᱭᱟ, ᱩᱱ ᱢᱟᱨᱟᱝ ᱯᱚᱫᱚᱵᱤ ᱨᱮ ᱛᱟᱦᱮᱸ ᱠᱟᱛᱮ ᱠᱚᱠᱨᱳᱪ ᱮᱢ ᱢᱮᱛᱟ ᱞᱮᱭᱟ ᱟᱞᱮ ᱫᱚ? ᱱᱭᱟᱭᱟᱫᱷᱤᱥ ᱠᱟᱱᱟᱢ ᱯᱩᱨᱟᱹ ᱵᱷᱟᱨᱚᱛ ᱨᱤᱱᱤᱡ᱾ ᱦᱮᱸ? ᱠᱚᱠᱨᱳᱪ ᱮᱢ ᱢᱮᱛᱟ ᱞᱮᱭᱟ? ᱢᱟᱱᱮ ᱱᱚᱝᱠᱟ ᱠᱚ ᱧᱮᱞᱮᱫ ᱠᱚᱣᱟ ᱩᱱᱠᱩ ᱱᱭᱟᱭᱟᱫᱷᱤᱥ ᱦᱩᱭ ᱠᱟᱛᱮ, ᱩᱱᱤ ᱫᱚ ᱱᱚᱣᱟ ᱱᱚᱡᱚᱨ ᱛᱮ ᱧᱮᱞᱮᱫ ᱵᱚᱱᱟᱭ, ᱟᱵᱚ ᱫᱚ ᱯᱚᱨᱚᱡᱤᱵᱤ ᱠᱟᱱᱟ ᱵᱚᱱ, ᱦᱚᱲ ᱪᱮᱛᱟᱱ ᱨᱮᱵᱚᱱ ᱰᱤᱯᱮᱱᱰ ᱮᱜᱼᱟ, ᱠᱚᱠᱨᱳᱪ ᱮᱱᱰ ᱯᱟᱨᱟᱥᱟᱭᱤᱴ᱾ ᱪᱮᱫ ᱮᱢ ᱞᱟᱹᱭᱟ ᱩᱱᱠᱩᱣᱟᱜ ᱪᱤᱱᱛᱟᱹ ᱫᱷᱟᱨᱟ? ᱟᱠᱚ ᱢᱟ ᱩᱰᱟᱹᱱ ᱛᱮᱠᱚ ᱫᱟᱬᱟᱱ ᱠᱟᱱᱟ ᱥᱮ, ᱟᱠᱚᱣᱟᱜ ᱫᱚ ᱪᱮᱫ? ᱴᱷᱤᱠ ᱜᱮᱭᱟ ᱛᱚ᱾ ᱥᱚᱨᱠᱟᱨᱟᱜ ᱯᱩᱭᱥᱟᱹ ᱫᱚ᱾ ᱛᱚ ᱱᱚᱜᱼᱚᱭ ᱱᱚᱣᱟ ᱠᱟᱛᱷᱟ, ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮ ᱢᱩᱪᱟᱹᱫ ᱦᱩᱭᱩᱜ ᱠᱟᱱᱟ᱾ ᱵᱟᱹᱵᱩ ᱡᱟᱹᱯᱤᱫ ᱥᱟᱱᱟ ᱠᱮᱫᱮᱭᱟ ᱪᱮᱫ ᱪᱚ᱾ ᱡᱟᱹᱯᱤᱫ ᱠᱮᱜᱼᱟᱭ᱾ ᱴᱷᱤᱠ ᱜᱮᱭᱟ, ᱢᱟ ᱮᱱᱠᱷᱟᱱ ᱵᱤᱫᱟᱹᱭ ᱞᱤᱧ ᱦᱟᱛᱟᱣᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾